এক্ট্রেস বা বিরাট ডিস্টার্ব খাওয়ালাম। না, ব্রাদার, ব্রাদার, এক্টর হলেও বিরাট ডিস্টার্ব, মানুহবিলাক বিৰাট দিগদাৰ কৰে। ᱛᱮᱦᱮᱧ ᱫᱚ ᱢᱤᱱᱟᱹᱧᱟ ᱩᱫᱟᱞᱜᱩᱲᱤ ᱨᱮ, ᱟᱨ ᱱᱚᱰᱮ ᱢᱤᱫᱴᱮᱱ ᱯᱨᱤ ᱠᱨᱤᱥᱢᱟᱥ ᱯᱨᱳᱜᱨᱟᱢ ᱢᱮᱱᱟᱜᱼᱟ, ᱟᱨ ᱱᱚᱣᱟ ᱯᱨᱳᱜᱨᱟᱢ ᱨᱮᱞᱮ ᱦᱮᱡ ᱠᱟᱱᱟ᱾ ᱟᱨ ᱱᱚᱰᱮ ᱟᱞᱮ ᱥᱟᱱᱛᱟᱞᱤ ᱮᱱᱮᱡ ᱜᱨᱩᱯ ᱟᱹᱜᱩ ᱟᱠᱟᱫ ᱠᱚᱣᱟ᱾ ᱟᱫᱚ ᱫᱮᱞᱟ ᱞᱟᱦᱟ ᱥᱮᱫ ᱪᱮᱫ ᱞᱮᱠᱟ ᱯᱨᱳᱜᱨᱟᱢ ᱠᱚ ᱦᱩᱭᱩᱜ ᱠᱟᱱᱟ᱾ ᱟᱨ ᱱᱩᱠᱩ ᱮᱱᱮᱡ ᱠᱩᱲᱤ ᱠᱚᱫᱚ ᱱᱩᱠᱩ ᱯᱮ ᱧᱮᱞᱮᱫ ᱠᱚᱣᱟ, ᱤᱧ ᱞᱟᱦᱟ ᱞᱟᱦᱟ ᱛᱮᱠᱚ ᱥᱮᱱᱚᱜ ᱠᱟᱱᱟ᱾ ᱟᱨ ᱱᱚᱜᱼᱚᱭ ᱟᱞᱮ ᱫᱚᱞᱮ ᱥᱮᱱ ᱤᱫᱤᱜ ᱠᱟᱱᱟ᱾ ᱱᱤᱛᱚᱜ ᱫᱚᱠᱚ ᱟᱛᱟᱝ ᱫᱟᱨᱟᱢᱮᱫ ᱞᱮᱭᱟ᱾ ᱱᱚᱜᱼᱚᱭ ᱚᱸᱰᱮ ᱜᱮᱠᱚ ᱟᱛᱟᱝ ᱫᱟᱨᱟᱢ᱾ ᱱᱤᱛᱚᱜ ᱞᱮ ᱵᱚᱞᱚ ᱪᱟᱞᱟᱜ ᱠᱟᱱᱟ᱾ Binod Thikadar, the great. ধন্যবাদ। আমাৰ শেষত আছে জেফানিয়া। Sister, actress जाबाबो बिपदसोलै, बिराद डिस्टार्ब खालामो ओंखाम जानाय मानि, ना रे? एक्ट्रेस बाबो बिराद डिस्टार्ब खालामो। না, ব্রাদার, ব্রাদাৰ, এক্টৰ হলেও বিৰাট ডিস্টাৰ্ব, মানুহবিলাক বিৰাট দিগদাৰ কৰে।